ᱡᱚᱦᱟᱨ ᱜᱮ ᱥᱟᱱᱟᱢ ᱠᱚ᱾ ᱛᱮᱦᱮᱧ ᱫᱚᱵᱚᱱ ᱧᱮᱞᱟ ᱥᱟᱹᱜᱟᱹᱭ ᱥᱮ ᱨᱤᱥᱛᱟ᱾ ᱟᱵᱚᱣᱟᱜ ᱥᱚᱢᱟᱡᱽ ᱨᱮ ᱦᱚᱲ ᱦᱚᱯᱚᱱᱟᱜ ᱥᱟᱹᱜᱟᱹᱭ ᱫᱚ ᱡᱩᱫᱟᱹ ᱡᱩᱫᱟᱹ ᱜᱮᱭᱟ, ᱟᱨ ᱥᱟᱹᱜᱟᱹᱭ ᱛᱮᱜᱮ ᱟᱵᱚᱣᱟᱜ ᱥᱚᱱᱟ ᱞᱮᱠᱟᱱ ᱥᱚᱢᱟᱡᱽ ᱫᱚ ᱛᱚᱞ ᱫᱚᱦᱚ ᱟᱠᱟᱱᱟ᱾ ᱛᱚᱵᱮ ᱫᱮᱞᱟ ᱵᱚᱱ ᱧᱮᱞ ᱞᱮᱜᱮ ᱪᱮᱫ ᱪᱮᱫ ᱥᱟᱹᱜᱟᱹᱭ ᱠᱚ ᱢᱮᱱᱟᱜᱼᱟ, ᱟᱨ ᱱᱚᱣᱟ ᱥᱟᱹᱜᱟᱹᱭ ᱫᱚ ᱦᱤᱱᱫᱤ ᱟᱨ ᱥᱟᱱᱛᱟᱲ ᱛᱮ ᱛᱩᱞᱱᱟ ᱟᱠᱟᱱᱟ᱾ ᱯᱤᱛᱟ ᱫᱚ ᱵᱟᱵᱟ, ᱢᱟᱛᱟ ᱫᱚ ᱟᱭᱳ ᱥᱮ ᱜᱚᱜᱚ, ᱪᱟᱪᱟ ᱫᱚ ᱦᱚᱯᱚᱱ ᱵᱟ ᱥᱮ ᱠᱟᱠᱟ, ᱪᱟᱪᱤ ᱫᱚ ᱦᱚᱯᱚᱱ ᱟᱭᱳ ᱥᱮ ᱠᱟᱠᱤ, ᱵᱟᱲᱮ ᱯᱟᱯᱟ ᱫᱚ ᱢᱟᱨᱟᱝ ᱵᱟ ᱥᱮ ᱡᱮᱴᱷᱟ ᱵᱟ, ᱵᱟᱹᱲᱤ ᱢᱟ ᱫᱚ ᱢᱟᱨᱟᱝ ᱟᱭᱳ ᱥᱮ ᱡᱮᱴᱷᱤ ᱢᱟ, ᱫᱟᱫᱟ ᱫᱚ ᱜᱚᱲᱚᱢ ᱦᱟᱲᱟᱢ, ᱫᱟᱫᱤ ᱫᱚ ᱜᱚᱲᱚᱢ ᱵᱩᱲᱦᱤ, ᱱᱟᱱᱟ ᱫᱚ ᱢᱟᱢᱟ ᱫᱟᱫᱩ, ᱱᱟᱱᱤ ᱫᱚ ᱢᱟᱢᱟ ᱟᱭᱳ, ᱢᱟᱢᱟ ᱫᱚ ᱢᱟᱢᱚ, ᱢᱟᱢᱤ ᱫᱚ ᱢᱟᱢᱤ, ᱯᱚᱨᱫᱟᱫᱟ ᱫᱚ ᱫᱟᱫᱟ ᱦᱟᱲᱟᱢ, ᱯᱚᱨᱫᱟᱫᱤ ᱫᱚ ᱫᱤᱫᱤ ᱵᱩᱲᱦᱤ, ᱢᱚᱥᱟ ᱫᱚ ᱠᱟᱠᱟ, ᱢᱚᱥᱤ ᱫᱚ ᱠᱟᱠᱤ, ᱵᱩᱣᱟ ᱫᱚ ᱦᱟᱛᱚᱢ ᱥᱮ ᱡᱷᱤ ᱥᱮ ᱱᱟᱱᱟ, ᱯᱷᱩᱯᱷᱟ ᱫᱚ ᱠᱩᱢᱟᱹᱝ, ᱱᱟᱹᱛᱤ ᱫᱚ ᱜᱚᱲᱚᱢ ᱠᱚᱲᱟ, ᱱᱟᱛᱱᱤ ᱫᱚ ᱜᱚᱲᱚᱢ ᱠᱩᱲᱤ, ᱵᱟᱲᱮ ᱵᱷᱟᱭ ᱫᱚ ᱢᱟᱨᱟᱝ ᱫᱟᱫᱟ, ᱪᱷᱳᱴᱟ ᱵᱷᱟᱭ ᱫᱚ ᱦᱩᱰᱤᱧ ᱵᱚᱭᱦᱟ, ᱵᱟᱹᱲᱤ ᱵᱚᱦᱚᱱ ᱫᱚ ᱢᱟᱨᱟᱝ ᱫᱟᱹᱭ ᱥᱮ ᱫᱤᱫᱤ, ᱪᱷᱳᱴᱤ ᱵᱚᱦᱚᱱ ᱫᱚ ᱦᱚᱯᱚᱱ ᱢᱟᱹᱭ, ᱥᱩᱥᱩᱨ ᱫᱚ ᱦᱚᱧᱦᱟᱨ ᱦᱟᱲᱟᱢ, ᱥᱟᱥ ᱫᱚ ᱦᱟᱱᱦᱟᱨ ᱟᱭᱳ, ᱢᱟᱢᱟ ᱥᱩᱥᱩᱨ ᱫᱚ ᱢᱟᱢᱚ ᱦᱚᱧᱦᱟᱨ, ᱢᱟᱢᱤ ᱥᱟᱥ ᱫᱚ ᱢᱟᱢᱤ ᱦᱟᱱᱦᱟᱨ, ᱢᱚᱥᱟ ᱥᱩᱥᱩᱨ ᱫᱚ ᱠᱟᱠᱟ ᱦᱚᱧᱦᱟᱨ, ᱢᱚᱥᱤ ᱥᱟᱥ ᱫᱚ ᱠᱟᱠᱤ ᱦᱟᱱᱦᱟᱨ, ᱯᱷᱩᱯᱟ ᱥᱩᱥᱩᱨ ᱫᱚ ᱠᱩᱢᱟᱹᱝ ᱦᱚᱧᱦᱟᱨ, ᱵᱩᱣᱟ ᱥᱟᱥ ᱫᱚ ᱦᱟᱛᱚᱢ ᱦᱟᱱᱦᱟᱨ, ᱵᱷᱟᱭᱭᱟ ᱫᱚ ᱫᱟᱫᱟ, ᱵᱷᱟᱭ ᱫᱚ ᱵᱚᱠᱚᱧ, ᱯᱚᱛᱟ ᱫᱚ ᱜᱚᱲᱚᱢ ᱠᱚᱲᱟ, ᱯᱚᱛᱤ ᱫᱚ ᱜᱚᱲᱚᱢ ᱠᱩᱲᱤ, ᱡᱮᱴ ᱥᱟᱞᱤ ᱫᱚ ᱟᱡᱷᱱᱟᱨ ᱫᱟᱹᱭ, ᱡᱮᱴ ᱥᱟᱞᱟ ᱫᱚ ᱵᱟ ᱦᱚᱧᱦᱟᱨ, ᱥᱚᱛᱮᱞᱤ ᱯᱤᱛᱟ ᱫᱚ ᱠᱟᱴ ᱵᱟᱵᱟ, ᱥᱚᱛᱮᱞᱤ ᱢᱟ ᱫᱚ ᱪᱷᱩᱴᱠᱤ ᱟᱭᱳ, ᱯᱟᱹᱦᱞᱤ ᱯᱟᱛᱱᱤ ᱫᱚ ᱵᱚᱲᱠᱤ ᱮᱨᱟ, ᱫᱚᱥᱨᱤ ᱯᱟᱛᱱᱤ ᱫᱚ ᱪᱷᱩᱴᱠᱤ ᱮᱨᱟ, ᱵᱷᱟᱵᱤ ᱠᱟ ᱵᱷᱟᱭ ᱫᱚ ᱥᱟᱸᱜᱟᱛ ᱥᱮ ᱯᱷᱩᱞᱚ, ᱵᱷᱟᱵᱤ ᱠᱤ ᱵᱚᱦᱚᱱ ᱫᱚ ᱥᱟᱸᱜᱟᱛ ᱥᱮ ᱯᱷᱩᱞ, ᱡᱤᱡᱟᱡᱤ ᱠᱟ ᱵᱷᱟᱭ ᱫᱚ ᱥᱟᱸᱜᱟᱛ ᱥᱮ ᱯᱷᱩᱞᱚ, ᱡᱤᱡᱟᱡᱤ ᱠᱤ ᱵᱚᱦᱚᱱ ᱫᱚ ᱥᱟᱸᱜᱟᱛ ᱥᱮ ᱯᱷᱩᱞ, ᱵᱷᱟᱱᱡᱟ ᱫᱚ ᱵᱷᱟᱜᱽᱱᱟ ᱥᱮ ᱵᱷᱚᱬᱡᱟ, ᱵᱷᱟᱱᱡᱤ ᱫᱚ ᱵᱷᱟᱜᱽᱱᱤ, ᱥᱟᱢᱫᱷᱤ ᱫᱚ ᱵᱟᱞᱟ ᱠᱚᱲᱟ, ᱥᱟᱢᱫᱤᱱ ᱫᱚ ᱵᱟᱞᱟ ᱠᱩᱲᱤ, ᱥᱟᱞᱟ ᱫᱚ ᱤᱨᱤᱞ ᱠᱚᱲᱟ, ᱥᱟᱞᱤ ᱫᱚ ᱤᱨᱤᱞ ᱠᱩᱲᱤ, ᱫᱮᱵᱚᱨ ᱫᱚ ᱤᱨᱤᱞ ᱠᱚᱲᱟ, ᱱᱚᱱᱚᱫ ᱫᱚ ᱤᱨᱤᱞ ᱠᱩᱲᱤ, ᱵᱷᱟᱵᱤ ᱫᱚ ᱦᱤᱞᱤ ᱫᱟᱹᱭ, ᱡᱤᱡᱟᱡᱤ ᱫᱚ ᱛᱮᱧᱟᱝ, ᱵᱮᱴᱟ ᱫᱚ ᱦᱚᱯᱚᱱ, ᱵᱮᱴᱤ ᱫᱚ ᱦᱚᱯᱚᱱ ᱮᱨᱟ, ᱯᱩᱛᱨᱚ ᱫᱚ ᱦᱚᱯᱚᱱ, ᱯᱩᱛᱨᱤ ᱫᱚ ᱦᱚᱯᱚᱱ ᱮᱨᱟ, ᱫᱟᱢᱟᱫ ᱫᱚ ᱡᱟᱶᱟᱭ ᱜᱚᱢᱠᱮ, ᱜᱷᱚᱨ ᱡᱟᱶᱟᱭ ᱫᱚ ᱜᱷᱟᱨᱫᱤ ᱡᱟᱶᱟᱭ, ᱵᱚᱦᱚᱱ ᱫᱚ ᱢᱤᱥᱨᱟ, ᱫᱤᱫᱤ ᱫᱚ ᱫᱟᱹᱭ, ᱟᱹᱜᱩᱣᱟ ᱫᱚ ᱨᱟᱭᱵᱟᱨ, ᱯᱚᱛᱤ ᱫᱚ ᱡᱟᱶᱟᱭ, ᱯᱚᱛᱱᱤ ᱫᱚ ᱵᱟᱹᱦᱩ, ᱯᱩᱛᱨᱚᱵᱚᱫᱷᱩ ᱫᱚ ᱠᱤᱢᱤᱱ, ᱥᱮᱛᱚᱱ ᱫᱚ ᱦᱤᱨᱚᱢ, ᱡᱩᱲᱣᱟ ᱵᱟᱪᱪᱟ ᱫᱚ ᱡᱟᱣᱟ ᱜᱤᱫᱽᱨᱟᱹ᱾ ᱱᱚᱣᱟ ᱵᱷᱤᱰᱤᱭᱳ ᱵᱚᱱ ᱠᱩᱥᱤᱭᱟᱜ ᱠᱷᱟᱱ ᱞᱟᱭᱤᱠ ᱯᱮ, ᱠᱚᱢᱮᱱᱴ ᱯᱮ ᱟᱨ ᱜᱟᱛᱮ ᱠᱚᱴᱷᱮᱱ ᱥᱮᱭᱟᱨ ᱯᱮ᱾ ᱟᱨ ᱡᱩᱫᱤ ᱱᱚᱣᱟ ᱪᱮᱱᱮᱞ ᱵᱟᱝ ᱵᱚᱱ ᱥᱟᱵᱥᱠᱨᱟᱭᱤᱵ ᱠᱟᱜᱼᱟ, ᱢᱟ ᱤᱱᱟᱹᱠᱷᱟᱱ ᱥᱟᱵᱥᱠᱨᱟᱭᱤᱵ ᱠᱟᱛᱮ ᱜᱷᱟᱱᱴᱟ ᱵᱚᱴᱚᱱ ᱦᱚᱸ ᱫᱟᱵᱟᱣ ᱛᱚᱨᱟᱭ ᱯᱮ᱾ ᱢᱟ ᱛᱚᱵᱮ ᱛᱮᱦᱮᱧᱟᱜ ᱵᱷᱤᱰᱤᱭᱳ ᱫᱚ ᱱᱤᱱᱟᱹᱜ ᱜᱮ᱾ ᱥᱟᱱᱟᱢ ᱠᱚ ᱡᱚᱦᱟᱨ᱾